ᱥᱤᱞᱫᱟᱹ ᱪᱚᱱᱫᱨᱚᱥᱮᱠᱷᱚᱨ ᱠᱚᱞᱮᱡᱽ ᱨᱮᱱ ᱟᱪᱮᱫ ᱟᱪᱮᱛᱟᱹᱱᱤ ᱠᱚ 2 ᱥᱮᱨᱢᱟ ᱨᱮᱱᱟᱜ ᱳᱭᱮᱥᱤᱥ ᱥᱠᱚᱞᱟᱨᱥᱤᱯ ᱟᱴᱚᱠ ᱠᱷᱟᱹᱛᱤᱨ 1 ᱜᱷᱚᱱᱴᱟ ᱰᱟᱦᱟᱨ ᱠᱚ ᱡᱟᱸᱜᱮ ᱠᱮᱜᱼᱟ ᱠᱚ, 1 ᱜᱷᱚᱱᱴᱟ ᱰᱟᱦᱟᱨ ᱠᱚ ᱡᱟᱸᱜᱮ ᱠᱮᱜᱼᱟ ᱠᱚ᱾ ᱟᱨ ᱚᱱᱟ ᱠᱚ ᱡᱟᱸᱜᱮ ᱠᱟᱜᱼᱟ ᱠᱚ, ᱚᱱᱟ ᱫᱚ ᱦᱩᱭᱩᱜ ᱠᱟᱱᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱠᱚ ᱢᱤᱫ ᱠᱟᱛᱮ ᱠᱚ ᱡᱟᱸᱜᱮ ᱠᱮᱜᱼᱟ ᱠᱚ᱾ ᱧᱮᱞᱚᱜ ᱠᱟᱱᱟ ᱡᱟᱦᱟᱸ, ᱚᱱᱟ ᱫᱚ ᱦᱩᱭᱩᱜ ᱠᱟᱱᱟ ᱥᱤᱞᱫᱟᱹ ᱪᱚᱱᱫᱨᱚᱥᱮᱠᱷᱚᱨ ᱠᱚᱞᱮᱡᱽ ᱨᱮᱱ ᱟᱪᱮᱫ ᱟᱪᱮᱛᱟᱹᱱᱤ ᱠᱚ, ᱡᱟᱦᱟᱸ ᱫᱚ ᱳᱭᱮᱥᱤᱥ ᱥᱠᱚᱞᱟᱨᱥᱤᱯ 2 ᱥᱮᱨᱢᱟ ᱨᱮᱱᱟᱜ ᱟᱴᱚᱠ ᱠᱷᱟᱹᱛᱤᱨ ᱱᱤᱭᱟᱹ ᱠᱚ ᱡᱟᱸᱜᱮ ᱠᱟᱜᱼᱟ ᱠᱚ᱾ ᱢᱤᱫᱚᱜ ᱯᱮ, ᱢᱤᱫᱚᱜ ᱯᱮ᱾ ᱢᱤᱫᱚᱜ ᱯᱮ, ᱢᱤᱫᱚᱜ ᱯᱮ᱾ ᱢᱤᱫᱚᱜ ᱯᱮ, ᱢᱤᱫᱚᱜ ᱯᱮ᱾ ᱢᱤᱫᱚᱜ ᱯᱮ, ᱢᱤᱫᱚᱜ ᱯᱮ᱾ ᱡᱤᱛᱠᱟᱹᱨ, ᱡᱤᱛᱠᱟᱹᱨ᱾ ᱞᱚᱲ ᱪᱮ ᱞᱚᱲ ᱫᱮ᱾ ᱞᱚᱲ ᱪᱮ ᱞᱚᱲ ᱫᱮ᱾ ᱡᱤᱛᱠᱟᱹᱨ᱾ ᱱᱚᱜᱼᱚᱭ ᱡᱟᱦᱟᱸ ᱧᱮᱞᱚᱜ ᱠᱟᱱᱟ, ᱱᱤᱭᱟᱹ ᱫᱚ ᱦᱩᱭᱩᱜ ᱠᱟᱱᱟ ᱟᱡᱚᱫᱤᱭᱟᱹ ᱵᱩᱨᱩ ᱨᱮᱱᱟᱜ ᱫᱟᱨᱮ ᱱᱟᱹᱲᱤ ᱠᱚ, ᱡᱟᱦᱟᱸ ᱚᱠᱚᱭ ᱵᱟᱹᱲᱤᱡ ᱦᱚᱲ ᱠᱚᱪᱚᱝ ᱥᱮᱸᱜᱮᱞ ᱠᱚ ᱡᱩᱰᱤ ᱠᱟᱣᱫᱟ᱾ ᱟᱨ ᱚᱱᱟ ᱥᱮᱸᱜᱮᱞ ᱟᱨᱦᱚᱸ ᱡᱟᱛᱮ ᱢᱟᱨᱟᱝ ᱟᱠᱟᱨ ᱛᱮ ᱵᱟᱭ ᱦᱟᱛᱟᱣ ᱫᱟᱲᱮᱭᱟᱜ ᱢᱟᱭ, ᱚᱱᱟ ᱥᱮᱸᱜᱮᱞ ᱟᱹᱲᱤᱡ ᱠᱚ ᱪᱷᱩᱴᱟᱹᱣ ᱠᱟᱱᱟ ᱟᱹᱫᱤᱵᱟᱹᱥᱤ ᱠᱚ᱾ ᱟᱹᱫᱤᱵᱟᱹᱥᱤ ᱠᱚ ᱱᱤᱛ ᱦᱚᱸ ᱵᱤᱨ ᱜᱟᱡᱟᱲ ᱵᱟᱧᱪᱟᱣ ᱠᱚ ᱪᱷᱩᱴᱟᱹᱣ ᱠᱟᱱᱟ᱾ ᱟᱹᱰᱤ ᱪᱷᱟᱹᱛᱤᱠ ᱠᱚ ᱱᱚᱝᱠᱟ ᱠᱚ ᱢᱮᱱᱟ, ᱵᱤᱨ ᱜᱟᱡᱟᱲ ᱫᱚ ᱟᱹᱫᱤᱵᱟᱹᱥᱤ ᱜᱮᱠᱚ ᱪᱟᱵᱟ ᱟᱠᱟᱫᱟ᱾ ᱱᱤᱭᱟᱹ ᱧᱮᱞ ᱠᱟᱛᱮ ᱠᱟᱹᱴᱤᱡ ᱫᱚ ᱢᱚᱪᱟ ᱵᱚᱱᱫᱚᱜ ᱛᱟᱠᱚᱣᱟ᱾ ᱟᱹᱫᱤᱵᱟᱹᱥᱤ ᱫᱚ ᱛᱤᱥ ᱦᱚᱸ ᱚᱠᱚᱭᱟᱜ ᱵᱟᱠᱚ ᱠᱷᱚᱛᱤ ᱠᱟᱜᱼᱟ ᱟᱨ ᱵᱟᱠᱚ ᱠᱷᱚᱛᱤᱭᱟ᱾ ᱚᱱᱟ ᱠᱚᱫᱚ ᱠᱟᱹᱢᱤ ᱨᱮᱜᱮ ᱩᱯᱨᱩᱢ᱾ ᱱᱚᱜᱼᱚᱭ ᱡᱟᱦᱟᱸ ᱧᱮᱞᱚᱜ ᱠᱟᱱᱟ, ᱡᱟᱦᱟᱸ ᱥᱟᱠᱟᱢ ᱠᱚ ᱨᱚᱦᱚᱲ ᱠᱟᱱᱟ, ᱚᱱᱟ ᱥᱮᱸᱜᱮᱞ ᱠᱷᱚᱱ ᱠᱚ ᱥᱟᱦᱟᱭᱮᱫᱟ, ᱡᱮᱱᱚ ᱥᱮᱸᱜᱮᱞ ᱡᱮᱱᱚ ᱥᱟᱭᱤᱰ ᱥᱮ ᱟᱨᱦᱚᱸ ᱵᱟᱹᱲᱛᱤ ᱠᱟᱭᱛᱮ ᱟᱞᱚ ᱵᱟᱹᱲᱛᱤ ᱢᱟ, ᱚᱱᱟ ᱡᱚᱱᱱᱮ ᱠᱚ ᱱᱚᱰᱮ ᱠᱚ ᱥᱟᱦᱟ ᱥᱩᱨ ᱫᱟ, ᱥᱟᱦᱟ ᱚᱪᱚᱜ ᱫᱟᱠᱚ᱾ ᱵᱷᱟᱸᱰᱟᱱ ᱠᱟᱹᱢᱤ ᱦᱚᱨᱟ ᱦᱩᱭᱱᱟ ᱪᱟᱞᱟᱣᱮᱱ ᱡᱷᱮᱸᱴ ᱵᱚᱸᱜᱟ 4 ᱛᱟᱹᱨᱤᱠᱷ ᱦᱤᱞᱳᱜ ᱦᱚᱨᱤᱯᱟᱞ ᱱᱟᱞᱤᱠᱳᱞ ᱵᱚᱱᱚᱫᱤᱯᱟᱲᱟ ᱟᱛᱳ ᱨᱮ, ᱡᱟᱦᱟᱸ ᱫᱚ ᱵᱷᱟᱸᱰᱟᱱ ᱠᱟᱹᱢᱤ ᱜᱚᱲᱚ ᱨᱮ ᱥᱮᱴᱮᱨ ᱠᱚ ᱛᱟᱦᱮᱸ ᱠᱟᱱᱟ ᱠᱚ ᱱᱟᱢᱟᱞ ᱫᱤᱥᱚᱢ ᱥᱟᱨᱡᱚᱢ ᱵᱩᱴᱟᱹ ᱫᱷᱚᱨᱚᱢ ᱟᱠᱷᱲᱟ᱾ ᱵᱤᱱᱛᱤ ᱵᱟᱠᱷᱮᱬ ᱛᱟᱞᱟᱛᱮ ᱵᱷᱟᱸᱰᱟᱱ ᱠᱟᱹᱢᱤ ᱦᱚᱨᱟ ᱦᱩᱭ ᱪᱟᱞᱟᱜ ᱠᱟᱱᱟ᱾ ᱵᱷᱳᱭᱨᱳᱵ ᱚᱲᱟᱜ ᱟᱥᱚᱱ ᱨᱮ᱾ ᱞᱮᱠᱷᱟ ᱠᱚᱜ ᱢᱮᱥᱟ ᱠᱚᱜ ᱢᱮ ᱜᱚᱸᱥᱟᱭ᱾ ᱞᱮᱠᱷᱟ ᱠᱚᱜ ᱢᱮᱥᱟ ᱠᱚᱜ ᱢᱮ ᱜᱚᱸᱥᱟᱭ᱾ ᱢᱮᱞᱮ ᱠᱚᱜ ᱜᱩᱴᱤ ᱠᱚᱜ ᱢᱮ ᱜᱚᱸᱥᱟᱭ᱾ ᱢᱮᱞᱮ ᱠᱚᱜ ᱜᱩᱴᱤ ᱠᱚᱜ ᱢᱮ ᱜᱚᱸᱥᱟᱭ᱾ ᱵᱤᱨ ᱨᱮ ᱟᱬᱜᱚ ᱠᱟᱛᱮ ᱠᱚ ᱠᱚᱭᱚᱜᱟ, ᱫᱟᱜ ᱟᱨ ᱫᱟᱜ ᱪᱮᱦᱮᱞ ᱪᱮᱯᱮᱞᱚᱜ ᱠᱟᱱᱟ᱾ ᱚᱸᱰᱮ ᱠᱚ ᱦᱤᱡᱩᱜᱼᱟ, ᱚᱸᱰᱮ ᱠᱚ ᱫᱩᱲᱩᱵ ᱠᱟᱛᱮ ᱠᱚ ᱩᱭᱦᱟᱹᱨᱟ, ᱥᱟᱹᱨᱤᱜᱮ ᱱᱚᱣᱟ ᱢᱟ ᱮᱴᱟᱜ ᱮᱱ ᱫᱚ, ᱪᱮᱫ ᱪᱤᱠᱟᱹ ᱦᱩᱭᱩᱜᱼᱟ? ᱟᱫᱚ ᱴᱷᱟᱹᱠᱩᱨᱮ ᱢᱮᱱᱫᱟ, ᱫᱟᱹᱭ ᱛᱟᱠᱚ, ᱪᱮᱫ ᱪᱤᱠᱟᱹ ᱦᱩᱭᱩᱜᱼᱟ? ᱫᱟᱜ ᱟᱨ ᱫᱟᱜ ᱪᱮᱦᱮᱞ ᱪᱮᱯᱮᱞᱚᱜ ᱠᱟᱱᱟ᱾ ᱩᱱᱨᱮ ᱟᱨᱦᱚᱸ ᱴᱷᱟᱹᱠᱩᱨ ᱫᱚ ᱞᱤᱴᱟᱹ ᱜᱚᱸᱥᱟᱭ ᱜᱮ ᱢᱮᱛᱟᱭ ᱠᱟᱱᱟ, ᱞᱤᱴᱟᱹ, ᱟᱢ ᱪᱮᱛᱟᱱ ᱨᱮ ᱟᱨᱦᱚᱸ ᱢᱤᱫᱴᱟᱝ ᱵᱷᱟᱹᱨᱭᱟᱹᱧ ᱞᱟᱫᱮᱭᱟᱢ ᱠᱟᱱᱟ᱾ ᱱᱚᱜᱼᱚᱭ ᱡᱟᱦᱟᱸ ᱫᱟᱜ ᱧᱮᱞᱚᱜ ᱠᱟᱱ ᱫᱚ ᱪᱮᱦᱮᱞ ᱪᱮᱯᱮᱞ ᱪᱟᱵᱟ ᱟᱠᱟᱱᱟ, ᱡᱚᱨᱚᱜ ᱠᱟᱱ ᱧᱮᱞᱚᱜ ᱠᱟᱱᱟ, ᱱᱚᱣᱟ ᱫᱟᱜ ᱨᱮ ᱱᱚᱝᱠᱟᱱ ᱠᱚ ᱛᱮᱭᱟᱨ ᱠᱚ ᱛᱟᱵᱚᱱ ᱢᱮ, ᱡᱟᱦᱟᱸᱭ ᱠᱚᱫᱚ ᱫᱟᱜ ᱠᱚ ᱥᱚᱵᱷᱟᱭᱟ, ᱫᱟᱜ ᱨᱮᱠᱚ ᱪᱟᱯᱮᱜᱼᱟ, ᱱᱚᱝᱠᱟᱱ ᱠᱚ ᱛᱮᱭᱟᱨ ᱠᱚ ᱛᱟᱵᱚᱱ ᱢᱮ᱾ ᱱᱚᱣᱟ ᱵᱷᱟᱹᱨᱭᱟᱹ ᱫᱚ ᱟᱢ ᱜᱮ ᱞᱟᱫᱮ ᱦᱚᱴᱚᱣᱟᱢ ᱠᱟᱱᱟ᱾ ᱴᱷᱟᱹᱠᱩᱨᱟᱜ ᱠᱟᱛᱷᱟ ᱞᱮᱠᱟᱛᱮ ᱞᱤᱴᱟᱹᱭ ᱦᱚᱨᱚᱵᱚᱨᱚᱜ ᱠᱟᱱᱟ, ᱫᱟᱹᱭ ᱛᱟᱦᱟ, ᱱᱚᱣᱟ ᱫᱟᱜ ᱨᱮᱫᱚ ᱪᱤᱞᱤᱧ ᱛᱮᱭᱟᱨ ᱠᱚᱣᱟ? ᱪᱤᱞᱤ ᱫᱚᱠᱚ ᱪᱟᱯᱮᱜᱼᱟ? ᱟᱹᱰᱤ ᱜᱷᱟᱹᱲᱤᱡ ᱠᱚ ᱩᱭᱦᱟᱹᱨ ᱮᱫᱟ᱾ ᱩᱭᱦᱟᱹᱨ ᱩᱭᱦᱟᱹᱨ ᱛᱮ ᱞᱤᱴᱟᱹ ᱜᱚᱸᱥᱟᱭ ᱫᱚ ᱟᱫᱚ ᱱᱟᱦᱟᱜ ᱚᱱᱟ ᱞᱚᱥᱚᱫ ᱦᱟᱥᱟ ᱨᱮᱱ ᱜᱮ ᱡᱚᱲ ᱡᱚᱲ ᱡᱤᱭᱟᱹᱞᱤ ᱵᱮᱱᱟᱣ ᱠᱮᱫ ᱠᱚᱣᱟ᱾ ᱪᱤᱞᱤ ᱪᱤᱞᱤ ᱵᱮᱱᱟᱣ ᱠᱮᱫ ᱠᱚᱣᱟ? ᱚᱱᱟ ᱞᱚᱥᱚᱫ ᱦᱟᱥᱟ ᱨᱮᱱ ᱡᱚᱲ ᱡᱚᱲ ᱡᱤᱭᱟᱹᱞᱤ ᱵᱮᱱᱟᱣ ᱠᱮᱫ ᱠᱚᱣᱟ᱾ ᱢᱤᱫ ᱡᱚᱲ ᱫᱚ ᱱᱟᱦᱟᱜ ᱯᱟᱭᱟᱨ, ᱢᱟᱜᱟᱲ, ᱵᱳᱣᱟᱲ, ᱤᱪᱟᱹᱜ, ᱠᱟᱴᱠᱚᱢ, ᱞᱮᱸᱰᱮᱫ, ᱦᱚᱲᱚ᱾ ᱱᱩᱠᱩ ᱡᱚᱲ ᱡᱚᱲᱮ ᱵᱮᱱᱟᱣ ᱠᱮᱫ ᱠᱚᱛᱮ ᱟᱫᱚᱭ ᱢᱮᱛᱟᱭ ᱠᱟᱱᱟ, ᱴᱷᱟᱹᱠᱩᱨ, ᱫᱮᱞᱟ, ᱟᱢᱟᱜ ᱠᱟᱛᱷᱟ ᱞᱮᱠᱟ ᱛᱮᱜᱮ ᱱᱩᱠᱩᱧ ᱵᱮᱱᱟᱣ ᱟᱠᱟᱫ ᱠᱚᱣᱟ, ᱫᱮᱞᱟ ᱡᱤᱣᱤ ᱫᱟᱱ ᱮᱢᱟ ᱟᱠᱚ ᱢᱮ᱾ ᱟᱫᱚ ᱴᱷᱟᱹᱠᱩᱨ ᱦᱮᱡ ᱠᱟᱛᱮ ᱧᱮᱞ ᱠᱚᱣᱟ, ᱥᱟᱹᱨᱤᱜᱮ ᱟᱹᱰᱤ ᱪᱮᱦᱨᱟ, ᱟᱹᱰᱤ ᱢᱚᱡᱽ ᱮ ᱵᱮᱱᱟᱣ ᱟᱠᱟᱫ ᱠᱚᱣᱟ᱾ ᱟᱫᱚ ᱢᱤᱫ ᱢᱤᱫ ᱛᱮ ᱡᱚᱠᱷᱚᱱ ᱡᱤᱣᱤ ᱫᱟᱱᱮ ᱮᱢᱟᱜ ᱠᱚᱣᱟ, ᱴᱷᱟᱹᱠᱩᱨᱟᱜ ᱡᱤᱣᱤ ᱫᱟᱱ ᱧᱟᱢ ᱛᱚᱨᱟ ᱜᱮ ᱩᱱᱠᱩ ᱫᱚ ᱫᱟᱜ ᱨᱮᱠᱚ ᱪᱟᱯᱮᱭᱮᱱᱟ᱾ ᱩᱰᱩᱨ ᱰᱩᱵᱩᱨᱚᱜ ᱠᱟᱱᱟ ᱠᱚ, ᱯᱟᱭᱨᱟ ᱮᱱᱮᱡ ᱠᱟᱱᱟ ᱠᱚ᱾ ᱟᱫᱚᱭ ᱢᱮᱱ ᱠᱮᱫᱟ, ᱞᱤᱴᱟᱹ, ᱱᱩᱠᱩ ᱪᱮᱫ ᱪᱮᱦᱨᱟ ᱠᱚ ᱯᱟᱭᱨᱟ ᱮᱱᱮᱡ ᱠᱟᱱᱟ ᱠᱚ, ᱩᱰᱩᱨ ᱰᱩᱵᱩᱨᱚᱜ ᱠᱟᱱᱟ ᱠᱚ᱾ ᱱᱩᱠᱩ ᱫᱚ ᱟᱢ ᱜᱮ ᱧᱮᱞ ᱠᱚᱢ, ᱟᱢ ᱜᱮ ᱪᱟᱹᱨᱤᱛ ᱠᱚᱢ᱾ ᱟᱫᱚ ᱵᱟᱝ ᱠᱚ ᱪᱟᱯᱮᱜ ᱠᱟᱱᱟ᱾ ᱴᱷᱟᱹᱠᱩᱨ ᱦᱚᱸᱭ ᱦᱮᱡ ᱮᱱᱟ ᱥᱟᱹᱨᱤ ᱜᱮᱛᱚ᱾ ᱱᱩᱠᱩ ᱫᱚ ᱚᱠᱟᱭ ᱱᱟᱠᱚ? ᱟᱫᱚ ᱵᱟᱝ ᱠᱚ ᱪᱟᱯᱮᱜ ᱠᱟᱱᱟ, ᱵᱟᱝ ᱠᱚ ᱯᱟᱭᱨᱟ ᱦᱤᱡᱩᱜ ᱠᱟᱱᱟ᱾ ᱱᱩᱠᱩ ᱫᱚ ᱯᱟᱛᱟᱞ ᱯᱩᱨᱤ ᱠᱚ ᱵᱚᱞᱚ ᱪᱟᱵᱟᱜ